ᱠᱚᱸᱰᱷᱟᱧ ᱦᱟᱛᱟᱣ ᱞᱮᱜᱮ ᱱᱚᱣᱟ᱾ ᱵᱟᱝ ᱧᱮᱞᱚᱜ ᱠᱟᱱ ᱛᱟᱦᱮᱱᱟ, ᱵᱮᱸᱜᱟᱲ ᱜᱤᱧ ᱦᱟᱛᱟᱣ ᱞᱮᱛᱟᱭ ᱜᱮ᱾ 40 ᱴᱟᱠᱟ ᱠᱤᱞᱳᱭ ᱢᱮᱱ᱾ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱱᱟᱯᱟᱭ ᱜᱮᱭᱟᱯᱮ ᱯᱟᱥᱮᱡ? ᱱᱤᱭᱟᱹ ᱠᱚ ᱫᱤᱱ ᱟᱹᱰᱤ ᱥᱤᱛᱩᱝ ᱠᱟᱱ ᱛᱟᱵᱚᱱᱟ, ᱮᱱᱦᱚᱸ ᱥᱮᱛᱟᱜ ᱥᱮᱛᱟᱜ ᱢᱤᱫ ᱥᱮᱫ ᱤᱧ ᱢᱚᱰᱷᱟᱣ ᱟᱠᱟᱱ ᱛᱟᱵᱚᱱᱟ᱾ ᱚᱲᱟᱜ ᱵᱮᱱᱟᱣ ᱦᱩᱭᱩᱜ ᱠᱟᱱᱟ ᱛᱚ, ᱟᱫᱚ ᱚᱱᱟ ᱛᱷᱚᱲᱟ ᱜᱟᱱ ᱪᱷᱟᱲ ᱠᱚ ᱜᱷᱟᱹᱴᱤ ᱠᱟᱱᱟ᱾ ᱪᱷᱟᱲ ᱟᱹᱜᱩ ᱫᱚᱠᱟᱱᱤᱧ ᱪᱟᱞᱟᱜ ᱠᱟᱱᱟ, ᱛᱤᱱᱟᱹᱜ ᱜᱟᱱᱤᱧ ᱠᱤᱨᱤᱧ ᱮᱫᱟ᱾ ᱪᱚᱞᱚ, ᱪᱟᱞᱟᱣ ᱞᱮᱱ ᱜᱮᱵᱚᱱ ᱛᱚᱵᱮ᱾ ᱱᱚᱣᱟ ᱥᱚᱲᱚᱠ ᱤᱧ ᱛᱤᱭᱳᱜ ᱠᱮᱫ ᱛᱟᱵᱚᱱᱟ, ᱟᱫᱚ ᱱᱚᱸᱰᱮ ᱠᱷᱚᱡ ᱤᱧ ᱪᱟᱞᱟᱣ᱾ ᱵᱟᱥ ᱥᱴᱮᱱᱰ ᱥᱮᱫ ᱤᱧ ᱛᱤᱭᱳᱜ ᱟᱠᱟᱫ ᱛᱟᱵᱚᱱᱟ᱾ ᱤᱱᱟᱹ ᱠᱟᱛᱮ ᱟᱫᱚ ᱛᱷᱚᱲᱟ ᱜᱟᱱ ᱥᱚᱵᱽᱡᱤ ᱦᱟᱛᱟᱣ, ᱪᱷᱟᱲ ᱦᱟᱛᱟᱣ ᱫᱚ ᱵᱟᱠᱚ ᱡᱷᱤᱡ ᱟᱠᱟᱫ ᱛᱟᱦᱮᱱᱟ, ᱛᱚ ᱥᱚᱵᱽᱡᱤ ᱛᱷᱚᱲᱟᱧ ᱦᱟᱛᱟᱣ ᱛᱟᱵᱚᱱ ᱛᱮᱧ ᱦᱤᱡᱩᱜ ᱠᱟᱱᱟ᱾ कैसे कद्दू दिए भैया? 20 टका। 20 टका पीस? 20 टका। टाइट टाइट लग रहा है, 20 टका। झिंगली कैसे दिए भैया? झिंगली 30। झिंगली 30 टका। ᱵᱟᱝ ᱧᱮᱞᱚᱜ ᱠᱟᱱ ᱛᱟᱦᱮᱱᱟ, ᱵᱮᱸᱜᱟᱲ ᱜᱤᱧ ᱦᱟᱛᱟᱣ ᱞᱮᱛᱟᱭ ᱜᱮ᱾ 40 ᱴᱟᱠᱟ ᱠᱤᱞᱳᱭ ᱢᱮᱱᱫᱟ᱾ कितना में लीजिएगा? दे देंगे। ᱵᱮᱸᱜᱟᱲ किलो दीजिए हमको। लेंगे ना। हाँ। कितना मिनट? 5 टका, 5 टका मुट्ठा, 5 टका, 6 टका। ᱚ, ᱵᱚᱞᱮ ᱫᱤᱫᱤ᱾ ᱪᱮᱫ ᱞᱮᱠᱟ? ᱵᱟᱯ ᱨᱮ, ᱪᱮᱫ ᱮᱢ ᱦᱟᱛᱟᱣᱟ, ᱦᱟᱛᱟᱣ ᱦᱚᱸ ᱫᱟᱲᱮᱭᱟᱜᱼᱟ᱾ ᱠᱚᱸᱰᱷᱟᱧ ᱦᱟᱛᱟᱣ ᱞᱟᱹᱜᱤᱫ ᱱᱚᱣᱟ ᱟᱫᱷᱟ ᱠᱤᱞᱳ᱾ ᱜᱮᱫ ᱯᱩᱴᱩᱨᱟᱹᱧ ᱠᱟᱱᱟ ᱠᱚ᱾ ᱤᱭᱟᱹ ᱠᱚᱧ ᱦᱟᱛᱟᱣ ᱵᱟᱲᱟ ᱠᱮᱫᱟ, ᱢᱚᱰᱟᱜ ᱠᱟᱱ ᱱᱤᱛᱚᱜ ᱫᱚ ᱦᱩᱭᱮᱱ ᱛᱤᱧᱟᱹ ᱵᱮᱸᱜᱟᱲ ᱟᱨ ᱠᱚᱸᱰᱷᱟ᱾ ᱦᱟᱛᱟᱣ ᱵᱟᱲᱟ ᱠᱟᱛᱮ ᱱᱤᱛᱚᱜ ᱫᱚᱧ ᱨᱩᱣᱟᱹᱲ ᱦᱤᱡᱩᱜ ᱠᱟᱱ ᱛᱟᱵᱚᱱᱟ᱾ ᱚᱱᱟ ᱪᱷᱟᱲ ᱵᱟᱹᱧ ᱠᱤᱨᱤᱧ ᱠᱟᱜᱼᱟ, ᱚᱱᱛᱮᱧ ᱨᱩᱣᱟᱹᱲ ᱞᱮᱱ ᱛᱟᱵᱚᱱ ᱜᱮ ᱱᱤᱛᱚᱜ ᱫᱚ᱾ ᱱᱚᱰᱮ ᱥᱤᱢᱮᱱᱴ ᱫᱚᱧ ᱞᱟᱫᱮ ᱴᱷᱤᱠ ᱠᱟᱜ ᱛᱟᱵᱚᱱᱟ᱾ ᱱᱚᱜᱼᱚᱭ ᱱᱚᱣᱟ ᱴᱮᱢᱯᱩ ᱴᱳᱴᱳ ᱛᱮ ᱪᱟᱞᱟᱜ ᱠᱟᱱᱟ᱾ ᱱᱚᱰᱮ ᱥᱤᱢᱮᱱᱴ ᱱᱚᱣᱟ ᱤᱱᱟᱹ ᱠᱟᱛᱮ ᱪᱷᱟᱲᱤᱧ ᱦᱟᱛᱟᱣ ᱞᱟᱹᱜᱤᱫ ᱱᱟᱛᱮ ᱨᱮ᱾ ᱟᱹᱰᱤ ᱥᱤᱛᱩᱝ ᱠᱟᱱᱟ ᱜᱟᱛᱮ ᱠᱚ᱾ ᱚᱸᱰᱮ ᱞᱟᱫᱮᱭᱟ ᱴᱮᱢᱯᱩ᱾ ᱪᱷᱟᱲ ᱠᱚᱧ ᱟᱹᱜᱩ ᱵᱟᱲᱟ ᱠᱮᱫ ᱛᱟᱵᱚᱱᱟ᱾ ᱟᱫᱚ ᱱᱚᱜᱼᱚᱭ ᱵᱟᱹᱞᱴᱤᱱ ᱯᱮ ᱧᱮᱞᱮᱫ ᱠᱟᱱ, ᱱᱚᱣᱟ ᱵᱟᱹᱞᱴᱤᱱ ᱛᱮᱫᱚ ᱢᱮᱰᱟᱢ ᱫᱟᱜ ᱮ ᱫᱩᱞ ᱵᱟᱲᱟᱜ ᱠᱟᱱᱟ ᱫᱮᱣᱟᱞ ᱠᱚᱨᱮ᱾ ᱚᱱᱟ ᱨᱮᱦᱚᱸ ᱫᱟᱜ ᱮ ᱰᱨᱟᱢ ᱠᱚᱨᱮ ᱫᱩᱞ ᱵᱟᱲᱟ ᱟᱠᱟᱫᱟ᱾ ᱱᱩᱜᱼᱩᱭ ᱱᱩᱭ ᱯᱮ ᱧᱮᱞᱮ ᱠᱟᱱ, ᱫᱟᱜ ᱮ ᱫᱩᱞ ᱵᱟᱲᱟᱜ ᱠᱟᱱᱟ ᱚᱱᱛᱮ᱾ ᱟᱫᱚ ᱤᱱᱟᱹ ᱠᱚ ᱚᱸᱰᱮ ᱠᱟᱹᱢᱤ ᱵᱟᱲᱟ ᱦᱩᱭᱩᱜ ᱠᱟᱱᱟ᱾ ᱦᱟᱱᱟ ᱱᱚᱣᱟ ᱟᱭᱢᱟ ᱨᱚᱠᱚᱢ ᱠᱟᱹᱢᱤ ᱵᱟᱲᱟ ᱦᱩᱭᱱᱟ ᱛᱤᱦᱤᱧ ᱫᱚ᱾ ᱟᱨ ᱱᱩᱭ ᱢᱮᱰᱟᱢ ᱦᱚᱸ ᱫᱩᱲᱩᱵ ᱡᱤᱨᱟᱹᱣ ᱠᱟᱱᱟ ᱱᱤᱛᱚᱜ ᱫᱚ ᱤᱧ ᱴᱷᱮᱡ᱾ ᱟᱨ ᱛᱮᱦᱮᱧᱟᱜ ᱠᱟᱹᱢᱤ ᱫᱚ ᱤᱱᱠᱟᱹ ᱜᱮ ᱯᱟᱨᱚᱢ ᱵᱟᱲᱟᱭ ᱛᱟᱞᱮᱭᱟ, ᱟᱭᱢᱟ ᱦᱟᱱᱟ ᱱᱚᱣᱟ ᱞᱮ ᱠᱟᱹᱢᱤ ᱠᱮᱫᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱜᱟᱯᱟ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾